ᱨᱟᱢᱪᱚᱸᱫᱽᱨᱚ ᱦᱟᱸᱥᱫᱟᱜ ᱮᱢᱮᱞ ᱠᱟᱛᱮᱫ ᱵᱮᱠᱟᱨ ᱜᱮᱭᱟ᱾ ᱚᱱᱠᱟᱜᱮ ᱵᱷᱟᱫᱚᱵ ᱦᱟᱸᱥᱫᱟᱜ ᱦᱚᱸᱭ ᱮᱢᱮᱞ ᱮᱱᱟ, ᱩᱱᱤ ᱦᱚᱸ ᱵᱮᱠᱟᱨ ᱜᱮ᱾ ᱪᱮᱫ ᱦᱚᱸ ᱢᱤᱫ ᱯᱩᱭᱥᱟᱹ ᱨᱮᱱᱟᱝ ᱠᱟᱹᱢᱤ ᱵᱟᱝ, ᱠᱷᱟᱹᱞᱤ ᱟᱡᱟᱜ ᱫᱚᱨᱢᱟ ᱯᱩᱭᱥᱟᱹ ᱤᱫᱤ ᱠᱟᱛᱮᱫ ᱚᱭᱮᱥ ᱟᱨᱟᱢ ᱨᱮ ᱡᱤᱱᱫᱮᱜᱤ ᱵᱤᱛᱟᱹᱣ ᱠᱮᱜᱼᱟᱭ᱾ ᱚᱱᱠᱟᱜᱮ ᱵᱩᱰᱷᱟᱹᱱ ᱢᱩᱨᱢᱩᱭ ᱮᱢᱮᱞ ᱮᱱᱟ᱾ ᱵᱩᱰᱷᱟᱹᱱ ᱢᱩᱨᱢᱩ ᱱᱤᱛᱚᱝ ᱮᱢᱮᱞ ᱮ ᱛᱟᱦᱮᱸ ᱠᱟᱱᱟ ᱱᱚᱣᱟ ᱥᱟᱨᱚᱥᱠᱚᱬᱟ ᱱᱤᱨᱵᱟᱪᱚᱱ ᱨᱮ, ᱢᱮᱱᱠᱷᱟᱱ ᱩᱱᱤ ᱦᱚᱸ ᱮᱥᱤ ᱨᱩᱢ ᱨᱮᱱᱟᱜ ᱮ ᱩᱯᱚᱵᱷᱳᱜᱽ ᱠᱮᱜᱼᱟ᱾ ᱢᱮᱱᱫᱚ ᱰᱟᱠᱛᱚᱨᱤ ᱦᱚᱸᱭ ᱯᱟᱲᱦᱟᱣ ᱮᱱᱟ ᱟᱨ ᱱᱚᱛᱮ ᱮᱢᱮᱞ ᱦᱚᱸᱭ ᱵᱮᱱᱟᱣ ᱮᱱᱟ᱾ ᱢᱮᱱᱠᱷᱟᱱ ᱰᱟᱠᱛᱚᱨᱤ ᱯᱟᱲᱦᱟᱣ ᱠᱟᱛᱮᱫ ᱦᱚᱸ ᱢᱤᱫ ᱦᱚᱲ ᱜᱟᱱ ᱵᱟᱭ ᱴᱨᱤᱴᱢᱮᱱᱴ ᱫᱟᱲᱮᱭᱟᱫ ᱠᱚᱣᱟ ᱟᱨ ᱮᱢᱮᱞ ᱵᱮᱱᱟᱣ ᱠᱟᱛᱮᱫ ᱦᱚᱸ ᱢᱤᱫ ᱦᱚᱲ ᱜᱟᱱ ᱵᱟᱭ ᱥᱚᱦᱚᱡᱳᱜᱽ ᱥᱩᱵᱤᱫᱷᱟ ᱫᱟᱲᱮᱭᱟᱫ ᱠᱚᱣᱟ᱾ ᱢᱮᱱᱠᱷᱟᱱ ᱱᱩᱠᱩ ᱡᱟᱦᱟᱸ ᱯᱮᱭᱟ ᱥᱟᱱᱛᱟᱲ ᱮᱢᱮᱞ ᱠᱚ ᱵᱮᱱᱟᱣ ᱮᱱᱟ ᱱᱚᱣᱟ ᱟᱵᱚᱣᱟᱜ ᱥᱟᱨᱚᱥᱠᱚᱬᱟ ᱱᱤᱨᱵᱟᱪᱚᱱ ᱢᱚᱱᱰᱚᱞᱤ ᱠᱷᱚᱱ, ᱢᱮᱱᱠᱷᱟᱱ ᱱᱩᱠᱩ ᱯᱮᱭᱟ ᱥᱟᱱᱛᱟᱲ ᱜᱮ ᱥᱟᱱᱛᱟᱲ ᱦᱚᱲ ᱱᱩᱱᱟᱹᱝ ᱫᱷᱳᱠᱟ ᱠᱚ ᱮᱢᱟ ᱟᱠᱟᱫ ᱠᱚᱣᱟ᱾ ᱱᱤᱛᱚᱝ ᱦᱚᱸ ᱥᱟᱱᱛᱟᱲ ᱦᱚᱲᱟᱜ ᱢᱚᱱᱮ ᱵᱷᱤᱛᱤᱨ ᱨᱮ ᱵᱷᱮᱫᱟᱣ ᱩᱛᱟᱹᱨ ᱟᱠᱟᱱᱟ᱾ ᱯᱚᱨᱮ ᱮᱢᱮᱞᱮ ᱵᱩᱰᱷᱟᱹᱱ ᱢᱩᱨᱢᱩ, ᱩᱱᱤ ᱦᱚᱸ ᱦᱮᱡ ᱠᱟᱛᱮ ᱧᱮᱞ ᱤᱫᱤ ᱠᱟᱜᱼᱟᱭ᱾ ᱠᱤᱱᱛᱩ ᱠᱟᱛᱷᱟ ᱠᱚᱠᱚ ᱮᱢ ᱟᱠᱟᱫ ᱞᱮᱭᱟ, ᱮᱱᱛᱮ ᱨᱮᱦᱚᱸ ᱪᱮᱫ ᱦᱚᱸ ᱵᱟᱠᱚ ᱠᱚᱨᱟᱣ ᱟᱞᱮ ᱠᱟᱱᱟ᱾ ᱟᱹᱰᱤ ᱡᱚᱠᱷᱚᱱ ᱞᱮ ᱫᱟᱹᱲ ᱵᱟᱲᱟ ᱟᱠᱟᱜᱼᱟ ᱵᱩᱰᱷᱟᱹᱱ ᱢᱩᱨᱢᱩ, ᱵᱟᱠᱷᱟᱱ ᱫᱚ ᱱᱟᱹᱭ ᱤᱭᱟᱹ ᱞᱮ ᱵᱷᱟᱫᱚᱵ ᱦᱟᱸᱥᱫᱟ ᱞᱮ ᱢᱮᱱ ᱵᱟᱲᱟ ᱟᱠᱟᱫ ᱜᱮᱭᱟ, ᱵᱟᱠᱷᱟᱱ ᱫᱚ ᱵᱷᱤᱰᱤᱭᱳ ᱠᱚ ᱧᱮᱞ ᱵᱟᱲᱟ ᱟᱠᱟᱫ ᱜᱮᱭᱟᱭ᱾ ᱱᱤᱛ ᱯᱚᱨᱡᱚᱱᱛᱚ ᱢᱤᱫᱴᱟᱝ ᱦᱚᱸ ᱠᱟᱹᱢᱤ ᱦᱚᱸ ᱟᱹᱣᱨᱤ ᱫᱮᱠᱷᱟᱣᱟᱭ᱾ ᱚᱱᱠᱟᱜᱮ ᱢᱤᱫ ᱟᱹᱛᱩ ᱵᱚ ᱥᱮᱴᱮᱨ ᱟᱠᱟᱱᱟ, ᱡᱟᱦᱟᱸ ᱫᱚ ᱵᱤᱥᱩᱭ ᱵᱞᱚᱠ ᱨᱮᱱᱟᱝ ᱦᱟᱹᱛᱤᱪᱷᱟᱲ ᱟᱹᱛᱩ, ᱵᱩᱨᱩᱰᱤ ᱴᱚᱞᱟ ᱟᱨ ᱦᱮᱸᱫᱮᱫᱟᱜ᱾ ᱱᱚᱣᱟ ᱴᱚᱞᱟ ᱢᱮᱱᱠᱷᱟᱱ ᱛᱟᱲᱟᱢ ᱛᱮ 3-4 ᱠᱤᱞᱳᱢᱤᱴᱟᱨ ᱜᱟᱱᱮᱢ ᱦᱤᱡᱩᱜᱼᱟ᱾ ᱢᱮᱱᱫᱚ ᱵᱤᱥᱩᱭ ᱠᱷᱚᱱᱟᱜ ᱦᱚᱸ ᱱᱚᱣᱟ ᱰᱷᱮᱨ ᱥᱟᱺᱜᱤᱧ ᱨᱮ ᱵᱟᱹᱱᱩᱜ ᱟᱠᱟᱫᱼᱟ᱾ ᱵᱤᱥᱩᱭ ᱠᱷᱚᱱᱟᱜ ᱦᱚᱸ 5 ᱠᱤᱞᱳᱢᱤᱴᱟᱨ ᱜᱟᱱ ᱵᱷᱤᱛᱤᱨ ᱨᱮ ᱢᱮᱱᱟᱜ ᱟᱠᱟᱫᱼᱟ᱾ ᱢᱮᱱᱫᱚ ᱜᱚᱴᱟ ᱯᱟᱲᱟ ᱵᱩᱨᱩ ᱢᱮᱱᱟᱜ ᱟᱠᱟᱫᱼᱟ ᱟᱨ ᱱᱚᱰᱮ ᱱᱤᱛᱚᱝ ᱵᱷᱳᱨ ᱠᱚᱨᱮᱱᱴ ᱦᱚᱸ ᱵᱟᱹᱱᱩᱜ ᱟᱠᱟᱫᱼᱟ, ᱫᱟᱜ ᱦᱚᱸ ᱵᱟᱹᱱᱩᱜ ᱟᱠᱟᱫᱼᱟ, ᱰᱟᱦᱟᱨ ᱦᱚᱸ ᱵᱟᱹᱱᱩᱜ ᱟᱠᱟᱫᱼᱟ᱾ ᱢᱮᱱᱠᱷᱟᱱ ᱢᱳᱣᱞᱤᱠ ᱥᱩᱵᱤᱫᱷᱟ ᱡᱟᱦᱟᱸ ᱥᱚᱨᱠᱟᱨᱟᱜ, ᱚᱱᱟ ᱪᱮᱫ ᱦᱚᱸ ᱵᱟᱭ ᱥᱮᱴᱮᱨ ᱟᱠᱟᱱᱟ᱾ ᱟᱨ ᱱᱩᱠᱩ ᱡᱟᱦᱟᱸ ᱟᱵᱚᱨᱮᱱ ᱯᱮᱭᱟ ᱥᱟᱱᱛᱟᱲ ᱮᱢᱮᱞ ᱠᱚ ᱯᱟᱨᱚᱢᱮᱱᱟ, ᱱᱩᱠᱩ ᱠᱷᱟᱹᱞᱤ ᱮᱥᱤ ᱨᱮ ᱜᱤᱛᱤᱡ ᱠᱟᱛᱮᱫ ᱟᱠᱚᱣᱟᱜ ᱫᱤᱱ ᱠᱚ ᱠᱟᱴᱟᱣ ᱠᱮᱜᱼᱟ ᱟᱨ ᱫᱚᱨᱢᱟ ᱤᱫᱤ ᱠᱟᱛᱮᱫ ᱟᱠᱚᱨᱮᱱ ᱯᱷᱮᱢᱮᱞᱤ ᱚᱭᱮᱥ ᱨᱮᱠᱚ ᱛᱟᱦᱮᱸᱭᱮᱱᱟ᱾ ᱟᱪᱪᱷᱟ, ᱱᱚᱰᱮ ᱪᱮᱫ ᱚᱱᱠᱟ ᱥᱚᱢᱚᱥᱥᱟ ᱛᱟᱯᱮ ᱛᱟᱦᱮᱱ ᱠᱟᱱᱟ, ᱱᱩᱠᱩ ᱵᱟᱠᱚ ᱥᱚᱢᱟᱫᱷᱟᱱᱮᱜᱼᱟ ᱪᱮᱫ ᱞᱟᱹᱜᱤᱫ? ᱪᱮᱫ, ᱱᱩᱠᱩ ᱢᱟ ᱟᱹᱰᱤ ᱡᱮᱠᱷᱟ ᱞᱮ ᱪᱟᱞᱟᱣ ᱟᱠᱟᱱᱟ, ᱟᱹᱰᱤ ᱡᱮᱠᱷᱟ ᱪᱟᱞᱟᱣ ᱠᱟᱛᱮ ᱪᱮᱫ ᱦᱚᱸ ᱦᱳᱭ ᱠᱚᱨᱮ ᱵᱟ ᱠᱚᱨᱮ ᱵᱟ ᱚᱱᱠᱟᱭᱮᱫᱼᱟ ᱠᱚ᱾ ᱟᱨ ᱪᱮᱫ ᱦᱚᱸ ᱟᱞᱮ ᱢᱟ ᱱᱚᱝᱠᱟ ᱟᱹᱰᱤ ᱡᱮᱠᱷᱟ ᱞᱮ ᱪᱟᱞᱟᱣ ᱟᱠᱟᱱᱟ, ᱛᱟᱨᱯᱚᱨᱮ ᱥᱩᱵᱤᱫᱷᱟ ᱦᱚᱸ ᱪᱮᱫ ᱦᱚᱸ ᱛᱟᱞᱮ ᱵᱟᱹᱱᱩᱜ ᱟᱹᱱᱤᱡ᱾ ᱢᱤᱫᱴᱟᱝ ᱯᱮᱥᱮᱱᱴ, ᱢᱤᱫᱴᱟᱝ ᱡᱟᱦᱟᱱᱟᱜ ᱜᱚᱨᱵᱷᱚᱵᱚᱛᱤ ᱵᱟᱠᱷᱟᱱ ᱡᱟᱦᱟᱱᱟᱜ ᱨᱩᱣᱟᱹ ᱦᱚᱲ ᱜᱚᱜ ᱠᱟᱛᱮ ᱞᱮ ᱤᱫᱤ ᱠᱟᱱᱟ ᱠᱮᱥᱨᱚᱰᱤ ᱯᱚᱨᱡᱚᱱᱛᱚ, ᱢᱤᱫᱴᱟᱝ 108 ᱵᱟᱠᱷᱟᱱ ᱮᱢᱵᱩᱞᱮᱱᱥ ᱢᱤᱫᱴᱟᱝ ᱦᱚᱸ ᱵᱟᱭ ᱦᱮᱡ ᱫᱟᱲᱮᱭᱟᱜ ᱠᱟᱱᱟ᱾ ᱟᱪᱪᱷᱟ, ᱱᱚᱣᱟ ᱥᱚᱢᱚᱥᱥᱟ ᱛᱟᱯᱮ ᱟᱹᱰᱤ ᱫᱤᱱ ᱠᱷᱚᱱ ᱟᱯᱮ ᱯᱮ ᱞᱟᱹᱲᱦᱟᱹᱭ ᱠᱟᱱᱟ᱾ ᱦᱮᱸ ᱪᱮ, ᱵᱞᱚᱠ ᱚᱯᱷᱤᱥ ᱯᱮ ᱛᱟᱞᱟ ᱯᱮ ᱢᱟᱨᱟᱣ ᱞᱮᱜᱼᱟ, ᱢᱟᱱᱮ ᱟᱹᱰᱤ ᱜᱟᱱ ᱯᱮ ᱟᱱᱫᱳᱞᱚᱱ ᱵᱟᱲᱟ ᱟᱠᱟᱫ ᱜᱮᱭᱟ, ᱢᱮᱱᱠᱷᱟᱱ ᱪᱮᱫ ᱛᱮᱫ ᱱᱤᱛᱚᱝ ᱵᱷᱳᱨ ᱦᱩᱭᱱᱟ ᱥᱩᱵᱤᱫᱷᱟ? ᱱᱤᱛᱚᱜ ᱵᱷᱳᱨ ᱱᱤᱛ ᱯᱚᱨᱡᱚᱱᱛᱚ ᱟᱞᱮ ᱞᱮ ᱧᱮᱞ ᱛᱤᱭᱳᱜ ᱠᱮᱫᱟ, ᱢᱤᱫᱴᱟᱝ ᱦᱚᱸ ᱱᱤᱛ ᱯᱚᱨᱡᱚᱱᱛᱚ ᱟᱹᱣᱨᱤ ᱦᱩᱭᱩᱜᱼᱟ ᱱᱤᱛᱚᱜ ᱦᱚᱸ᱾ ᱱᱤᱛ ᱯᱚᱨᱡᱚᱱᱛᱚ ᱟᱹᱰᱤ ᱡᱮᱠᱷᱟ ᱞᱮ ᱫᱟᱹᱲ ᱵᱟᱲᱟ ᱟᱠᱟᱫᱼᱟ᱾ ᱵᱩᱰᱷᱟᱹᱱ ᱢᱩᱨᱢᱩ ᱵᱟᱠᱷᱟᱱ ᱫᱚ ᱱᱟᱹᱭ ᱤᱭᱟᱹ ᱞᱮ ᱵᱷᱟᱫᱚᱵ ᱦᱟᱸᱥᱫᱟ ᱞᱮ ᱢᱮᱱ ᱵᱟᱲᱟ ᱟᱠᱟᱫ ᱜᱮᱭᱟ, ᱵᱟᱠᱷᱟᱱ ᱫᱚ ᱵᱷᱤᱰᱤᱭᱳ ᱠᱚ ᱧᱮᱞ ᱵᱟᱲᱟ ᱟᱠᱟᱫ ᱜᱮᱭᱟᱭ᱾ ᱱᱤᱛ ᱯᱚᱨᱡᱚᱱᱛᱚ ᱢᱤᱫᱴᱟᱝ ᱦᱚᱸ ᱠᱟᱹᱢᱤ ᱦᱚᱸ ᱟᱹᱣᱨᱤ ᱫᱮᱠᱷᱟᱣᱟᱭ᱾ ᱟᱪᱪᱷᱟ, ᱵᱩᱰᱷᱟᱹᱱ ᱢᱩᱨᱢᱩᱭ ᱦᱮᱡ ᱞᱮᱱᱟ? ᱦᱮᱸ᱾ ᱪᱮᱫ ᱮ ᱞᱟᱹᱭ ᱦᱚᱴᱚᱣᱟᱫ ᱯᱮ ᱛᱟᱦᱮᱸᱫ? ᱩᱱᱤ ᱢᱮᱱᱮᱫᱼᱟᱭ, "ᱦᱚᱸ, ᱠᱚᱨᱟᱣ ᱟᱵᱚᱱ᱾ ᱚᱱᱟ 3 ᱫᱤᱱ, 4 ᱫᱤᱱ ᱵᱷᱤᱛᱤᱨ ᱛᱮ ᱦᱩᱭ ᱟᱵᱚᱱ", ᱢᱮᱱᱮᱫᱼᱟᱭ, "ᱠᱚᱨᱟᱣ ᱟᱵᱚᱱ, ᱦᱳᱭ᱾" ᱟᱫᱚ ᱢᱮᱱᱟ, "ᱦᱚᱸ, ᱠᱚᱨᱟᱣ ᱟᱵᱚᱱ, ᱧᱮᱞᱟᱢ, ᱤᱭᱟᱹ ᱠᱚ, ᱯᱤ ᱮᱥ ᱠᱚ ᱤᱭᱟᱹ ᱠᱟᱛᱮ ᱠᱚᱨᱟᱣ ᱦᱚᱪᱚ ᱠᱚᱣᱟᱹᱧ", ᱚᱱᱠᱟᱭᱮᱫᱼᱟᱭ᱾ ᱟᱨ ᱱᱤᱛ ᱯᱚᱨᱡᱚᱱᱛᱚ ᱟᱡᱟᱜ ᱫᱮᱠᱷᱟ ᱫᱚᱨᱥᱚᱱ ᱦᱚᱸ ᱵᱟᱹᱱᱩᱜ ᱟᱱ ᱥᱮ, ᱛᱟᱨᱯᱚᱨᱮ ᱪᱮᱫ ᱦᱚᱸ ᱵᱟᱹᱱᱩᱜ ᱟᱹᱱᱤᱡ᱾ ᱱᱤᱛᱚᱜ ᱫᱷᱟᱹᱵᱤᱡ ᱵᱟᱠᱚ ᱟᱸᱡᱚᱢ ᱟᱠᱟᱫ ᱜᱮᱭᱟ, ᱟᱨ ᱩᱠᱩᱨ ᱱᱤᱛᱚᱜ ᱫᱷᱟᱹᱵᱤᱡ ᱦᱚᱸ ᱪᱮᱫ ᱦᱚᱸ ᱵᱟᱠᱚ ᱠᱚᱨᱟᱣ ᱟᱞᱮ ᱠᱟᱱ ᱜᱮᱭᱟ᱾ ᱟᱫᱚ ᱟᱞᱮ ᱵᱷᱳᱴ ᱵᱟᱞᱮ ᱮᱢᱟ ᱱᱟᱦᱟᱜ ᱞᱮ ᱢᱮᱱᱮᱫᱼᱟ᱾ ᱵᱟᱯᱮ ᱮᱢᱟ? ᱵᱟᱞᱮ ᱮᱢᱟ᱾ ᱡᱮᱦᱮᱛᱩ ᱯᱩᱨᱵᱚ ᱠᱷᱚᱱ ᱞᱮ ᱮᱢ ᱟᱹᱜᱩ ᱠᱮᱫ ᱡᱟᱦᱟᱸ ᱫᱚᱨᱠᱷᱟᱥᱛᱚ ᱠᱚ ᱵᱤ ᱰᱤ ᱳ ᱴᱷᱮᱱ, ᱠᱚᱞᱮᱠᱴᱚᱨ, ᱨᱟᱭᱨᱚᱝᱯᱩᱨ ᱠᱚᱞᱮ ᱪᱟᱞᱟᱜᱼᱟ, ᱚᱸᱰᱮ ᱦᱚᱸ ᱛᱚ ᱢᱮᱱ ᱠᱮᱜᱼᱟ, "ᱦᱚᱸ, ᱦᱩᱭᱩᱜᱼᱟ ᱵᱟᱨᱥᱤᱧ ᱢᱟᱥᱮ ᱵᱷᱤᱛᱤᱨ ᱠᱷᱟᱱ ᱜᱮ", ᱩᱠᱩᱨᱤᱡ ᱱᱤᱛᱚᱜ ᱫᱷᱟᱹᱵᱤᱡ ᱛᱮ ᱠᱚᱞᱮᱠᱴᱚᱨ ᱦᱚᱸ ᱪᱮᱫ ᱦᱚᱸ ᱵᱟᱭ ᱪᱤᱠᱟᱹ ᱟᱠᱟᱜᱼᱟ᱾ ᱪᱮᱫ ᱦᱚᱸ ᱵᱟᱭ ᱪᱤᱠᱟᱹ ᱟᱠᱟᱜᱼᱟ᱾ ᱟᱵᱚ ᱱᱩᱭ ᱵᱤ ᱰᱤ ᱳ ᱦᱚᱸ ᱩᱱ ᱡᱚᱠᱷᱟᱡ ᱢᱮᱱ ᱠᱮᱜᱼᱟ, "ᱦᱚᱸ, ᱵᱩᱡᱷᱟᱹᱣ ᱱᱟᱦᱟᱜ ᱤᱧ, ᱥᱮᱱ ᱞᱮᱱ ᱜᱤᱧ ᱵᱤᱥᱚᱭ ᱠᱷᱚᱱ", ᱚᱸᱰᱮ ᱠᱷᱚᱱ ᱤᱧ ᱱᱤᱛᱚᱜ ᱫᱷᱟᱹᱵᱤᱡ ᱛᱮ ᱵᱤᱥᱚᱭ ᱠᱷᱚᱱ ᱦᱚᱸ ᱵᱟᱭ ᱠᱚᱨᱟᱣ ᱟᱠᱟᱫ ᱩᱠᱩᱨᱤᱡ᱾ ᱠᱚᱭ ᱠᱚᱭ ᱛᱚ ᱪᱟᱞᱟᱣᱮᱱᱟ ᱫᱤᱱ ᱢᱟ ᱚᱱᱠᱟ ᱛᱮᱜᱮ᱾ ᱡᱚᱛᱚ ᱵᱤ ᱰᱤ ᱳ ᱡᱟᱦᱟᱸ ᱯᱚᱨᱚ ᱠᱚ ᱦᱤᱡᱩᱜ ᱠᱟᱱᱟ, ᱡᱚᱛᱚ ᱠᱚ ᱢᱮᱱᱟ, "ᱦᱚᱸ, ᱠᱚᱨᱵᱟ, ᱠᱚᱨᱵᱟ", ᱛᱚ ᱱᱤᱛᱚᱜ ᱫᱷᱟᱹᱵᱤᱡ ᱛᱮ ᱵᱟᱠᱚ ᱠᱚᱨᱟᱣ ᱟᱠᱟᱫ ᱜᱮᱭᱟ᱾ ᱵᱟᱹᱛᱤ ᱦᱚᱸ ᱵᱟᱹᱪᱩᱜ ᱟᱹᱱᱤᱡ, ᱫᱟᱜ ᱦᱚᱸᱞᱮ ᱠᱚᱥᱴᱚᱜ ᱠᱟᱱᱟ, ᱴᱟᱹᱝᱠᱤ ᱛᱮ ᱫᱟᱜ ᱮ ᱟᱹᱜᱩ ᱟᱠᱟᱫ ᱞᱮ ᱠᱟᱱᱟ, ᱚᱱᱟ ᱦᱚᱸ ᱵᱟᱞᱮ ᱥᱟᱰᱟᱜ ᱠᱟᱱᱟ᱾ ᱨᱮᱯᱮᱡ ᱠᱟᱱᱟᱞᱮ᱾ ᱦᱟᱱᱟ ᱴᱚᱞᱟ ᱦᱟᱱᱮ ᱡᱟᱦᱮᱨ ᱥᱟᱹᱭ ᱦᱮᱱᱟᱜᱼᱟ, ᱚᱱᱛᱮ ᱨᱮᱫᱚ ᱵᱟᱠᱚ ᱦᱩᱭᱩᱜ ᱠᱟᱱᱟ, ᱟᱞᱮ ᱱᱤᱭᱟᱹ ᱴᱚᱞᱟ ᱨᱮᱦᱚᱸ ᱵᱟᱞᱮ ᱦᱩᱭᱩᱜ ᱠᱟᱱᱟ᱾ ᱜᱟᱹᱰᱭᱟᱹ ᱫᱟᱜ ᱨᱮᱞᱮ ᱩᱢᱩᱜ ᱠᱟᱱᱟ, ᱫᱟᱜ ᱦᱚᱸ ᱩᱱᱟᱹᱜ ᱠᱚᱥᱴᱚ᱾ ᱞᱚᱥᱚᱫ ᱞᱮᱠᱟᱱ ᱫᱟᱜ ᱛᱟᱞᱮ᱾ ᱟᱪᱪᱷᱟ, ᱱᱚᱜᱼᱚᱭ ᱩᱱᱟᱹᱜ ᱫᱤᱱ ᱯᱮ ᱢᱮᱱ ᱵᱟᱲᱟ ᱟᱫ ᱠᱚᱜᱮᱭᱟ, ᱟᱵᱚᱨᱮᱱ ᱱᱮᱛᱟ ᱠᱚᱦᱚᱸ ᱯᱮ ᱢᱮᱛᱟ ᱟᱫ ᱠᱚᱜᱮᱭᱟ, ᱢᱮᱱᱠᱷᱟᱱ ᱪᱮᱫᱟᱜ ᱵᱟᱠᱚ ᱥᱩᱵᱤᱫᱷᱟ ᱟᱯᱮ ᱠᱟᱱᱟ? ᱟᱫᱚ ᱢᱮᱱ ᱢᱟᱞᱮ ᱢᱮᱛᱟ ᱠᱚ ᱠᱟᱱ ᱜᱮ, ᱟᱸᱡᱚᱢ ᱜᱮ ᱵᱟᱠᱚ ᱟᱸᱡᱚᱢᱮᱫ᱾ ᱟᱞᱮ ᱫᱚ ᱧᱮᱞ ᱦᱤᱲᱤᱧ ᱠᱮᱫ ᱞᱮᱭᱟ ᱠᱚ ᱯᱟᱞᱮᱫ᱾ ᱵᱟᱲᱟ ᱠᱮᱫ ᱨᱮᱦᱚᱸ ᱵᱟᱠᱚ ᱟᱞᱮ ᱢᱟ ᱱᱚᱜᱼᱚᱭ ᱱᱩᱱᱟᱹᱜ ᱡᱮᱠᱷᱟ ᱱᱚᱜᱼᱚᱭ ᱮᱯᱞᱤᱠᱮᱥᱚᱱ ᱠᱚᱞᱮ ᱮᱢ ᱠᱮᱫ ᱨᱮᱦᱚᱸ ᱪᱮᱫ ᱦᱚᱸ ᱥᱩᱵᱤᱫᱷᱟ ᱜᱮ ᱵᱟᱹᱱᱩᱜ ᱟᱱ ᱛᱟᱞᱮᱭᱟ᱾ ᱱᱚᱜᱼᱚᱭ ᱱᱩᱱᱟᱹᱜ ᱡᱮᱠᱷᱟ ᱞᱮ ᱮᱢ ᱠᱮᱜᱼᱟ ᱟᱨ ᱜᱚᱴᱟ ᱦᱟᱱᱮ ᱨᱟᱭᱨᱚᱝᱯᱩᱨ ᱠᱚ ᱜᱚᱴᱟ ᱪᱟᱞᱟᱣ ᱠᱟᱛᱮ ᱞᱮ ᱮᱢ ᱠᱮᱫ ᱨᱮᱦᱚᱸ ᱟᱠᱚ ᱢᱟ ᱫᱤᱱ ᱜᱮᱠᱚ ᱢᱮᱛᱟᱜ ᱞᱮ, "ᱠᱚᱨᱟᱣ ᱟᱵᱚᱱ, ᱠᱚᱨᱟᱣ ᱟᱵᱚᱱ᱾" ᱱᱚᱜᱼᱚᱭ ᱛᱚ ᱱᱩᱭ ᱱᱟᱭᱮᱠ ᱥᱚᱨᱯᱚᱧᱪ ᱦᱚᱸ ᱱᱚᱜᱼᱚᱭ ᱱᱤᱛᱚᱜ ᱫᱷᱟᱹᱵᱤᱡ ᱛᱮ ᱩᱱᱟᱹᱜ ᱫᱤᱱ ᱨᱮ ᱵᱟᱹᱞᱤ ᱫᱩᱞ ᱟᱠᱟᱫ, ᱱᱤᱛᱚᱜ ᱫᱷᱟᱹᱵᱤᱡ ᱛᱮ ᱨᱟᱥᱛᱟ ᱦᱚᱸ ᱵᱟᱭ ᱵᱮᱱᱟᱣ ᱫᱟᱲᱮᱭᱟᱜ ᱠᱟᱱᱟ᱾ ᱱᱩᱭ ᱱᱟᱭᱮᱠ ᱥᱚᱨᱯᱚᱧᱪ ᱟᱠᱟᱱᱟᱭ ᱪᱮ ᱵᱟᱭ ᱥᱚᱨᱯᱚᱧᱪ ᱟᱠᱟᱱᱟ, ᱟᱞᱮ ᱵᱟᱝ ᱵᱩᱡᱷᱟᱹᱣ ᱠᱟᱛᱮᱫ ᱜᱮ ᱟᱡ ᱵᱟᱹᱞᱤ ᱯᱚᱠᱟᱣ ᱟᱠᱟᱫ᱾ ᱚᱱᱟ ᱦᱚᱸ ᱱᱤᱛᱚᱜ ᱫᱷᱟᱹᱵᱤᱡ ᱛᱮ ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ᱾ ᱟᱞᱮ ᱫᱚ ᱠᱤᱱᱛᱩ ᱱᱚᱣᱟ ᱫᱚ ᱵᱟᱲᱟᱭ ᱦᱚᱸ ᱵᱟᱞᱮ ᱵᱟᱲᱟᱭ ᱟᱠᱟᱫᱼᱟ᱾ ᱱᱚᱣᱟ ᱢᱟ ᱱᱚᱜᱼᱚᱭ ᱩᱱᱟᱹᱜ ᱫᱤᱱ ᱦᱩᱭᱱᱟ, ᱵᱟᱠᱚ ᱠᱚᱨᱟᱣ ᱟᱯᱮ ᱠᱟᱱ ᱞᱮᱠᱟ ᱜᱮ ᱧᱮᱞᱚᱜ ᱠᱟᱱᱟ᱾ ᱪᱮᱫ ᱯᱮ ᱟᱨ ᱱᱚᱣᱟ ᱫᱚ ᱪᱤᱠᱟᱹᱭᱟ? ᱵᱟᱠᱚ ᱠᱚᱨᱟᱣ ᱫᱟᱲᱮᱭᱟᱞᱮᱭᱟ, ᱵᱟᱠᱚ ᱠᱚᱨᱟᱣ ᱞᱮᱭᱟ᱾ ᱱᱚᱜᱼᱚᱭ ᱡᱟᱦᱮᱨ ᱯᱟᱹᱪᱨᱤ ᱦᱚᱸ ᱱᱚᱜᱼᱚᱭ ᱦᱮᱡ ᱞᱮᱱ ᱛᱟᱦᱮᱱ, ᱚᱱᱟ ᱦᱚᱸ ᱱᱚᱝᱠᱟ ᱛᱟᱨᱜᱟᱞᱟᱜ ᱜᱮ ᱛᱟᱦᱮᱸᱭᱮᱱᱟ᱾ ᱰᱷᱚᱰᱟ, ᱯᱷᱟᱣᱩᱱᱰᱮᱥᱚᱱ ᱰᱷᱚᱰᱟ ᱠᱚᱠᱚ ᱞᱟ ᱠᱟᱫᱼᱟ, ᱚᱱᱟ ᱠᱚᱦᱚᱸ ᱚᱱᱠᱟ ᱜᱮ ᱛᱟᱦᱮᱸᱭᱮᱱᱟ᱾ ᱵᱟᱹᱴᱤ ᱠᱚ, ᱜᱤᱴᱤ ᱠᱚ, ᱵᱟᱹᱞᱤ ᱠᱚ ᱟᱹᱜᱩ ᱠᱟᱛᱮᱫ ᱚᱱᱟ ᱠᱚᱦᱚᱸ ᱚᱱᱠᱟ ᱜᱮ ᱟᱹᱜᱩ ᱨᱮᱜᱮ ᱛᱟᱦᱮᱸᱭᱮᱱᱟ᱾ ᱚᱱᱠᱟ ᱛᱮᱜᱮ ᱚᱸᱰᱮ ᱜᱮ ᱡᱚᱛᱚᱣᱟᱜ ᱟᱹᱛᱩ ᱪᱟᱵᱟᱜ ᱠᱟᱱᱟ᱾ ᱮᱱᱠᱷᱟᱱ ᱱᱮᱥᱟᱜ ᱵᱷᱳᱴ ᱪᱮᱫ, ᱚᱠᱟ ᱨᱮᱯᱮ ᱮᱢᱟ? ᱟᱞᱮ ᱫᱚ ᱱᱮᱥᱟᱜ ᱵᱷᱳᱴ ᱫᱚ ᱚᱠᱟ ᱨᱮᱦᱚᱸ ᱵᱟᱞᱮ ᱮᱢᱟ᱾ ᱡᱟᱦᱟᱸ ᱛᱤᱱᱟᱹᱜ ᱠᱚ ᱢᱮᱛᱟ ᱞᱮ ᱨᱮᱦᱚᱸ ᱟᱞᱮ ᱫᱚ ᱵᱟᱞᱮ ᱮᱢᱟ᱾ ᱴᱟᱠᱟ ᱯᱩᱭᱥᱟᱹ ᱦᱚᱸᱞᱮ ᱵᱟᱝᱟ ᱟᱨ ᱴᱳᱴᱟᱞ ᱵᱷᱳᱴ ᱜᱮ ᱵᱟᱞᱮ ᱮᱢᱟ᱾ ᱱᱚᱣᱟ ᱡᱮ ᱵᱩᱨᱩ ᱵᱷᱤᱛᱤᱨ ᱨᱮ ᱢᱮᱱᱟᱜ ᱯᱮᱭᱟ, ᱦᱮᱸ ᱥᱮ, ᱠᱚᱨᱮᱱᱴ ᱵᱟᱹᱱᱩᱜᱼᱟ, ᱫᱟᱜ ᱵᱟᱹᱱᱩᱜᱼᱟ, ᱦᱤᱡᱩᱜ ᱥᱮᱱᱚᱜ ᱜᱟᱹᱰᱤ ᱠᱚᱦᱚᱸ ᱵᱟᱭ ᱦᱤᱡᱩᱜ ᱥᱮᱱᱚᱜ ᱠᱟᱱᱟ, ᱛᱤᱱᱟᱹᱜ ᱦᱟᱨᱠᱮᱛ ᱨᱮ ᱱᱚᱰᱮ ᱯᱮ ᱛᱟᱦᱮᱱ ᱠᱟᱱᱟ? ᱪᱮᱫ ᱱᱚᱰᱮ ᱛᱟᱦᱮᱱ ᱵᱮᱥ ᱵᱩᱡᱷᱟᱹᱜ ᱠᱟᱱᱟ ᱢᱤᱫᱴᱟᱝ? ᱦᱟᱨᱠᱮᱛ ᱢᱟᱞᱮ ᱛᱟᱦᱮᱱ ᱠᱟᱱ ᱜᱮᱭᱟ᱾ ᱦᱟᱨᱠᱮᱛ ᱨᱮ ᱛᱟᱦᱮᱸ ᱠᱟᱛᱮ ᱟᱞᱮ ᱪᱮᱫ ᱞᱮ ᱢᱮᱱᱟ? ᱟᱞᱮ ᱢᱟᱞᱮ ᱪᱟᱞᱟᱜ ᱠᱟᱱᱟ, ᱪᱟᱞᱟᱣ ᱠᱟᱛᱮ ᱦᱚᱸ ᱵᱟᱠᱚ ᱠᱷᱟᱹᱛᱤᱨ ᱟᱞᱮ ᱠᱟᱱᱟ᱾ ᱟᱫᱚ ᱟᱞᱮ ᱪᱮᱫ ᱞᱮ ᱢᱮᱱᱟ? ᱱᱚᱝᱠᱟ ᱜᱮᱵᱚ ᱛᱟᱦᱮᱸ ᱦᱟᱛᱟᱲᱚᱜᱼᱟ, ᱵᱷᱳᱴ ᱜᱮ ᱵᱟᱵᱚ ᱮᱢ ᱞᱮᱜᱮ ᱦᱟᱯᱮ᱾ ᱟᱫᱚ ᱛᱟᱭᱚᱢ ᱛᱮ ᱟᱫᱚ ᱵᱚ, ᱟᱠᱚ ᱠᱚ ᱢᱮᱱ ᱠᱷᱟᱱ ᱦᱟᱸᱜ ᱵᱚ ᱮᱢᱟ ᱠᱚᱣᱟ ᱦᱟᱯᱮ, ᱛᱤᱥ ᱮᱱᱟᱝ ᱪᱚᱝ᱾ ᱟᱨ ᱡᱩᱫᱤ ᱟᱵᱚ ᱨᱟᱥᱛᱟ ᱢᱟᱲᱟᱝ ᱠᱚ ᱠᱚᱨᱟᱣ ᱟᱵᱚᱱᱟ, ᱮᱱᱠᱷᱟᱱ ᱫᱚ ᱵᱷᱳᱴ ᱟᱞᱮ ᱥᱟᱞᱮᱱᱰᱟᱨ ᱞᱮ ᱮᱢᱚᱜᱼᱟ ᱡᱚᱛᱚ ᱦᱚᱲ᱾ ᱵᱟᱝᱠᱷᱟᱱ ᱫᱚ ᱵᱟᱯᱮ ᱮᱢᱚᱜᱼᱟ? ᱵᱟᱝᱠᱷᱟᱱ ᱫᱚ ᱵᱟᱝ᱾ ᱠᱚᱦᱚᱸ ᱵᱟᱹᱱᱩᱜᱼᱟ᱾ ᱪᱮᱫ ᱞᱮᱠᱟ ᱦᱟᱨᱠᱮᱛ ᱨᱮ ᱱᱚᱰᱮ ᱯᱮ ᱛᱟᱦᱮᱱ ᱠᱟᱱᱟ? ᱟᱹᱰᱤ ᱦᱟᱨᱠᱮᱛ ᱨᱮᱞᱮ ᱛᱟᱦᱮᱱ ᱠᱟᱱᱟ᱾ ᱫᱟᱜ ᱦᱚᱸ ᱵᱟᱹᱱᱩᱜᱼᱟ᱾ ᱢᱮᱱᱠᱷᱟᱱ ᱦᱟᱨᱠᱮᱛ ᱨᱮᱞᱮ ᱛᱟᱦᱮᱱ ᱠᱟᱱᱟ, ᱱᱚᱜᱼᱚᱭ ᱱᱤᱛᱚᱜ ᱨᱟᱥᱛᱟ ᱦᱚᱸ ᱵᱟᱹᱪᱩᱜ ᱟᱹᱱᱤᱡ, ᱞᱟᱭᱤᱱ ᱵᱟᱹᱪᱩᱜ ᱟᱹᱱᱤᱡ ᱛᱟᱞᱮ, ᱟᱨ ᱟᱹᱰᱤᱜᱟᱱ ᱚᱱᱠᱟᱜᱮ ᱟᱹᱰᱤᱜᱟᱱ ᱥᱚᱢᱚᱥᱥᱟ ᱛᱟᱞᱮ ᱢᱮᱱᱟᱜᱼᱟ᱾ ᱛᱚ ᱚᱠᱟ ᱥᱚᱢᱚᱥᱥᱟ ᱦᱚᱸ ᱟᱞᱮ ᱱᱤᱛᱚᱜ ᱦᱟᱹᱵᱤᱡ ᱛᱮ ᱚᱠᱟ ᱦᱚᱸ ᱵᱟᱠᱚ ᱠᱚᱨᱟᱣ ᱟᱞᱮ ᱠᱟᱱᱟ᱾ ᱞᱟᱭᱤᱱ ᱦᱚᱸ ᱵᱟᱠᱚ ᱮᱢᱟ ᱞᱮ ᱠᱟᱱᱟ, ᱪᱮ ᱨᱟᱥᱛᱟ ᱦᱚᱸ ᱵᱟᱠᱚ ᱮᱢᱟ ᱞᱮ ᱠᱟᱱᱟ, ᱪᱮ ᱫᱟᱜ ᱦᱚᱸ ᱵᱟᱠᱚ ᱮᱢᱟ ᱞᱮ ᱠᱟᱱᱟ, ᱪᱮᱫ ᱦᱚᱸ ᱵᱟᱠᱚ ᱮᱢᱟ ᱞᱮ ᱠᱟᱱᱟ᱾ ᱟᱪᱪᱷᱟ, ᱱᱚᱰᱮ BDO ᱦᱮᱡ ᱞᱮᱱᱟ, ᱪᱮ ᱛᱚᱦᱥᱤᱞᱫᱟᱨ ᱠᱚᱦᱚᱸ ᱠᱚ ᱦᱮᱡ ᱞᱮᱱᱟ? ᱦᱚᱸ, ᱦᱮᱡ ᱟᱠᱟᱱᱟ ᱠᱚ, ᱛᱚᱦᱥᱤᱞᱫᱟᱨ ᱢᱮᱰᱟᱢ ᱦᱮᱡ ᱟᱠᱟᱱᱟ, ᱛᱟᱨᱯᱚᱨᱮ BDO ᱦᱚᱸ ᱦᱮᱡ ᱠᱟᱛᱮ ᱧᱮᱞ ᱤᱫᱤ ᱠᱟᱜᱼᱟᱭ, ᱛᱟᱨᱯᱚᱨᱮ MLA Budhan Murmu ᱩᱱᱤ ᱦᱚᱸ ᱦᱮᱡ ᱠᱟᱛᱮ ᱧᱮᱞ ᱤᱫᱤ ᱠᱟᱜᱼᱟᱭ᱾ ᱠᱤᱱᱛᱩ ᱠᱟᱛᱷᱟ ᱠᱚᱠᱚ ᱮᱢ ᱟᱠᱟᱫ ᱞᱮᱭᱟ, ᱮᱱᱛᱮ ᱨᱮᱦᱚᱸ ᱪᱮᱫ ᱦᱚᱸ ᱵᱟᱠᱚ ᱠᱚᱨᱟᱣ ᱟᱞᱮ ᱠᱟᱱᱟ᱾ ᱵᱟᱠᱚ ᱠᱚᱨᱟᱣ ᱟᱯᱮ? ᱵᱟᱝ ᱜᱮ᱾ ᱢᱟᱱᱮ ᱪᱮᱫᱟᱜ ᱵᱟᱠᱚ ᱠᱚᱨᱟᱣ ᱟᱯᱮ ᱠᱟᱱᱟ? ᱚᱱᱟ ᱢᱟᱛᱚ ᱟᱞᱮ ᱢᱟ ᱵᱟᱞᱮ ᱞᱟᱹᱭ ᱫᱟᱲᱮᱭᱟᱜᱼᱟ ᱪᱮᱫ ᱠᱷᱟᱹᱛᱤᱨ ᱵᱟᱠᱚ ᱠᱚᱨᱟᱣ ᱟᱞᱮ ᱠᱟᱱᱟ᱾ ᱟᱞᱮᱭᱟᱜ ᱱᱤᱥᱯᱚᱛᱤ ᱦᱩᱭᱱᱟ, ᱱᱤᱭᱟᱹ ᱡᱚᱠᱷᱟ ᱫᱚ ᱱᱚᱣᱟ 2024 ᱨᱮ ᱡᱟᱦᱟᱸ ᱵᱷᱳᱴ ᱦᱩᱭᱩᱜ ᱠᱟᱱᱟ, ᱚᱱᱟ ᱵᱷᱳᱴ ᱞᱮ ᱵᱚᱨᱡᱚᱱᱟ, ᱟᱞᱮ ᱵᱷᱳᱴ ᱴᱳᱴᱟᱞ ᱵᱟᱞᱮ ᱮᱢᱟ᱾